ᱡᱷᱟᱲᱠᱷᱚᱸᱰ ᱨᱮᱱᱟᱜ ᱯᱟᱹᱠᱩᱲ ᱨᱮ ᱯᱤᱠᱟᱯ ᱵᱷᱮᱱ ᱛᱮ ᱰᱟᱹᱝᱨᱤ ᱯᱟᱪᱟᱨ ᱠᱟᱹᱢᱤ ᱦᱚᱨᱟ ᱪᱟᱞᱟᱜ ᱠᱟᱱ ᱛᱟᱦᱮᱱᱟ᱾ ᱟᱨ ᱱᱚᱣᱟ ᱯᱟᱪᱟᱨ ᱚᱠᱛᱮ ᱜᱮ ᱞᱤᱠᱴᱤᱯᱟᱲᱟ ᱨᱮᱱᱟᱜ ᱡᱟᱦᱟᱸ ᱠᱮᱨᱤᱭᱳᱰᱤ ᱢᱤᱫ ᱯᱩᱞ ᱴᱷᱮᱱ ᱜᱟᱹᱰᱤ ᱯᱟᱞᱴᱤ ᱟᱠᱟᱱᱟ᱾ ᱜᱟᱹᱰᱤ ᱯᱟᱞᱴᱤᱭᱮᱱ ᱛᱟᱭᱚᱢ ᱜᱮ ᱰᱨᱟᱭᱵᱷᱟᱨ ᱧᱤᱨ ᱟᱠᱟᱱᱟᱭ ᱟᱨ ᱱᱚᱣᱟ ᱰᱟᱹᱝᱨᱤ ᱯᱟᱪᱟᱨ ᱢᱟᱢᱞᱟ ᱨᱮ ᱯᱩᱞᱤᱥ 500 ᱜᱚᱴᱟᱝ ᱰᱟᱹᱝᱨᱤ ᱠᱚ ᱧᱟᱢ ᱟᱠᱟᱫ ᱠᱚᱣᱟ᱾ ᱰᱟᱹᱝᱨᱤ ᱯᱟᱪᱟᱨ᱾ ᱰᱟᱹᱝᱨᱤ ᱯᱟᱪᱟᱨ ᱱᱚᱝᱠᱟᱱ ᱢᱟᱢᱞᱟ ᱠᱟᱱᱟ ᱡᱟᱦᱟᱸ ᱫᱚ ᱟᱹᱰᱤᱜᱟᱱ ᱰᱟᱹᱝᱨᱤ ᱠᱤᱨᱤᱧ ᱠᱟᱛᱮ ᱮᱴᱟᱜ ᱯᱚᱱᱚᱛ ᱨᱮ ᱟᱹᱠᱷᱨᱤᱧ ᱠᱟᱛᱮ ᱟᱨ ᱩᱱᱠᱩ ᱠᱚ ᱜᱚᱡ ᱠᱚᱣᱟ ᱢᱮᱱᱛᱮ ᱱᱚᱣᱟ ᱢᱟᱢᱞᱟ ᱨᱮ ᱥᱟᱱᱟᱢ ᱯᱚᱱᱚᱛ ᱨᱮᱜᱮ ᱠᱩᱭᱤᱠ ᱮᱠᱥᱮᱱ ᱠᱚ ᱦᱟᱛᱟᱣᱮᱫ ᱠᱟᱱᱟ ᱯᱩᱞᱤᱥ ᱠᱚ᱾ ᱟᱨ ᱱᱚᱣᱟ ᱯᱟᱪᱟᱨ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱯᱩᱞᱤᱥ ᱯᱟᱦᱴᱟ ᱠᱷᱚᱱᱟᱜ ᱦᱚᱸ ᱠᱚᱰᱨᱟ ᱵᱚᱱᱫᱮᱡ ᱠᱚ ᱦᱟᱛᱟᱣ ᱠᱟᱫᱟ᱾ ᱱᱚᱣᱟ ᱢᱩᱫᱽᱨᱮ ᱡᱷᱟᱲᱠᱷᱚᱸᱰ ᱯᱚᱱᱚᱛ ᱨᱮᱭᱟᱜ ᱯᱟᱹᱠᱩᱲ ᱨᱮ ᱢᱤᱫᱴᱟᱝ ᱢᱟᱢᱞᱟ ᱥᱟᱢᱟᱝ ᱨᱮ ᱥᱚᱫᱚᱨ ᱟᱠᱟᱱᱟ, ᱡᱟᱦᱟᱸ ᱨᱮ ᱢᱤᱫᱴᱟᱝ ᱯᱤᱠᱟᱯ ᱵᱷᱮᱱ ᱛᱮ ᱰᱟᱹᱝᱨᱤ ᱠᱚ ᱞᱟᱫᱮ ᱤᱫᱤᱭᱮᱫ ᱠᱚ ᱛᱟᱦᱮᱱᱟ᱾ ᱟᱨ ᱚᱱᱟ ᱯᱤᱠᱟᱯ ᱵᱷᱮᱱ ᱞᱤᱴᱤᱯᱟᱲᱟ ᱨᱮᱭᱟᱜ ᱠᱤᱨᱤᱭᱳᱰᱤ ᱢᱤᱫ ᱯᱩᱞ ᱥᱟᱢᱟᱝ ᱨᱮ ᱟᱪᱠᱟ ᱯᱟᱞᱴᱤ ᱟᱠᱟᱱᱟ᱾ ᱟᱨ ᱯᱟᱞᱴᱤ ᱛᱚᱨᱟ ᱜᱮ ᱩᱱᱤ ᱰᱨᱟᱭᱵᱷᱟᱨ ᱚᱸᱰᱮ ᱠᱷᱚᱱᱟᱜ ᱮ ᱧᱤᱨ ᱟᱠᱟᱱᱟ᱾ ᱱᱚᱣᱟ ᱡᱟᱦᱟᱸ ᱯᱤᱠᱟᱯ ᱵᱷᱮᱱ ᱛᱮ ᱰᱟᱹᱝᱨᱤ ᱠᱚ ᱯᱟᱪᱟᱨᱮᱫ ᱠᱚ ᱛᱟᱦᱮᱱᱟ, ᱱᱚᱣᱟ ᱜᱟᱹᱰᱤ ᱯᱟᱞᱴᱤᱭᱮᱱ ᱛᱟᱭᱚᱢ ᱯᱩᱞᱤᱥ ᱚᱸᱰᱮ ᱠᱚ ᱥᱮᱴᱮᱨ ᱮᱱᱟ, ᱡᱟᱦᱟᱸ ᱨᱮ ᱵᱟᱲᱟᱭ ᱧᱟᱢ ᱮᱱᱟ ᱡᱮ 500 ᱠᱷᱚᱱ ᱦᱚᱸ ᱡᱟᱹᱥᱛᱤ ᱰᱟᱹᱝᱨᱤ ᱠᱚ ᱟᱹᱠᱷᱨᱤᱧ ᱞᱟᱹᱜᱤᱫ ᱛᱮᱠᱚ ᱤᱫᱤᱭᱮᱫ ᱠᱚ ᱛᱟᱦᱮᱱᱟ᱾ ᱵᱟᱲᱟᱭ ᱧᱟᱢ ᱟᱠᱟᱱᱟ ᱡᱮ ᱯᱟᱹᱠᱩᱲ ᱦᱚᱱᱚᱛ ᱨᱮᱭᱟᱜ ᱞᱤᱴᱤᱯᱟᱲᱟ ᱛᱷᱟᱱᱟ ᱴᱚᱴᱷᱟ ᱨᱮᱭᱟᱜ ᱠᱟᱹᱨᱤᱭᱟᱹᱰᱤ ᱨᱮ ᱡᱟᱦᱟᱸ ᱢᱟᱨᱟᱝ ᱯᱩᱞ ᱢᱮᱱᱟᱜ ᱟᱠᱟᱫᱟ, ᱚᱸᱰᱮ 55 ᱥᱮᱨᱢᱟ ᱨᱤᱱᱤᱡ ᱨᱟᱢᱠᱨᱤᱥᱱᱚ ᱥᱟᱦᱟ ᱮᱠᱥᱤᱰᱮᱱᱴ ᱠᱟᱛᱮ ᱧᱤᱨᱚᱜ ᱠᱟᱱ ᱛᱟᱦᱮᱱᱟ ᱚᱱᱟ ᱯᱤᱠᱟᱯ ᱵᱷᱮᱱ᱾ ᱟᱨ ᱡᱟᱦᱟᱸ ᱨᱟᱢᱠᱨᱤᱥᱱᱚ ᱥᱟᱦᱟ ᱚᱸᱰᱮ ᱴᱷᱚᱠᱚᱨ ᱞᱮᱫᱮᱭᱟ, ᱡᱟᱦᱟᱸ ᱯᱩᱞ ᱠᱷᱚᱱᱟᱜ 20 ᱯᱷᱤᱴ ᱞᱟᱛᱟᱨ ᱧᱩᱨ ᱮᱱᱟᱭ᱾ ᱟᱨ ᱤᱱᱟᱹ ᱛᱟᱭᱚᱢ ᱩᱱᱤ ᱦᱚᱲ ᱪᱤᱠᱤᱛᱥᱟ ᱞᱟᱹᱜᱤᱫ ᱛᱮ ᱦᱚᱥᱯᱤᱴᱟᱞ ᱛᱮᱠᱚ ᱤᱫᱤ ᱠᱮᱫᱮᱭᱟ᱾ ᱟᱨ ᱦᱚᱥᱯᱤᱴᱟᱞ ᱤᱫᱤ ᱛᱟᱭᱚᱢ ᱜᱮ ᱚᱸᱰᱮ ᱩᱱᱤ ᱵᱚᱸᱜᱟ ᱛᱟᱞᱟᱭᱮᱱᱟ᱾ ᱱᱚᱣᱟ ᱢᱟᱢᱞᱟ ᱨᱮ ᱱᱤᱛᱚᱜ ᱯᱩᱞᱤᱥ ᱛᱩᱱᱠᱷᱤ ᱨᱮᱠᱚ ᱪᱷᱩᱴᱟᱹᱣ ᱠᱟᱱᱟ ᱟᱨ ᱡᱟᱦᱟᱸᱭ ᱫᱳᱥᱤᱫᱟᱨ ᱠᱟᱱᱟᱭ ᱩᱱᱤ ᱦᱚᱸ ᱮᱨᱮᱥᱴ ᱞᱟᱹᱜᱤᱫ ᱛᱮᱠᱚ ᱯᱟᱸᱡᱟ ᱤᱫᱤ ᱠᱟᱱᱟ᱾ हम लोग को जानकारी मिली है कि वो पिकअप वाहन जो है खुरई और रानीपुर के बीच में एक पुल में किसी साइकिल वाले को मारा धक्का, वो व्यक्ति गिर गया, पुल के उस पार गिर गया, जो जख्मी हो गया उसका इलाज हेतु उसे भेजा गया है और गाड़ी का चालक जो है गाड़ी छोड़ के भाग गया है, ऐसी जानकारी है। उस गाड़ी में छः मवेशी भी मिले, इसका मतलब कि वो मवेशी लेके जा रहा था और धक्का मारा है। तो क्या सर, आज ही जा रहा था या और भी दिन जाता है? पहले तो सूचना नहीं मिली थी, इस तरह घटना घटी है तो इसका मतलब कहीं जाता होगा। अब सर, छानबीन हम लोग इस बिंदु पे छानबीन करेंगे ना कि अगर चेक पोस्ट होकर अगर गाड़ियाँ जा रही है तो किस तरह से चेक हो रहा है। इसमें सर, पुलिस की क्या भूमिका है सर? पूरी हम लोग निगरानी करेंगे पूरी तरह से। एक छानबीन करके ही गाड़ी से इस रास्ते से क्रॉस होंगे। और अगर इस तरह से जा रहा है तो लोग पूरी तरह से अंकुश लगाएंगे। ᱟᱨ ᱱᱚᱣᱟ ᱡᱟᱦᱟᱸ ᱰᱟᱹᱝᱨᱤ ᱯᱟᱪᱟᱨ ᱢᱟᱢᱞᱟ ᱪᱮᱠᱟ ᱦᱩᱭᱩᱜ ᱠᱟᱱᱟ ᱟᱨ ᱱᱚᱣᱟ ᱟᱴᱚᱠ ᱠᱚ ᱞᱟᱹᱜᱤᱫ ᱛᱮ ᱯᱩᱞᱤᱥ ᱯᱟᱦᱴᱟ ᱠᱷᱚᱱᱟᱜ ᱠᱩᱨᱩᱢᱩᱴᱩ ᱠᱚ ᱪᱷᱩᱴᱟᱹᱣ ᱟᱠᱟᱱᱟ᱾ ᱢᱮᱱᱠᱷᱟᱱ ᱱᱚᱣᱟ ᱯᱤᱠᱟᱯ ᱵᱷᱮᱱᱟᱜ ᱡᱟᱦᱟᱸ ᱴᱷᱚᱠᱚᱨ ᱛᱮ ᱨᱟᱢᱠᱨᱤᱥᱱᱚ ᱥᱟᱦᱟ ᱵᱚᱸᱜᱟ ᱛᱟᱞᱟᱣ ᱠᱟᱱᱟ, ᱱᱚᱣᱟ ᱠᱚ ᱢᱟᱢᱞᱟ ᱨᱮᱦᱚᱸ ᱱᱤᱛᱚᱜ ᱯᱩᱞᱤᱥ ᱯᱟᱦᱴᱟ ᱠᱷᱚᱱᱟᱜ ᱛᱩᱱᱠᱷᱤ ᱨᱮᱠᱚ ᱪᱷᱩᱴᱟᱹᱣ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾